ᱟᱵᱚ ᱡᱚᱦᱟᱨ ᱡᱚᱦᱟᱨ ᱜᱮ ᱥᱟᱱᱟᱢ ᱵᱚᱭᱦᱟ ᱢᱤᱥᱤ ᱠᱚ, ᱤᱧ ᱵᱩᱫᱷᱞᱟᱞ ᱠᱤᱥᱠᱩ, ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ, ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱡᱩᱫᱤ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱥᱟᱱᱟᱢ ᱠᱚᱴᱷᱮᱱ ᱱᱮᱦᱚᱨ ᱢᱮᱱᱟᱜᱼᱟ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱵᱥᱠᱨᱟᱭᱤᱵ ᱠᱟᱛᱮ ᱦᱚᱸ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱨᱚᱛᱮᱠ ᱵᱷᱟᱜᱽ ᱵᱷᱟᱜᱽ ᱟᱯᱮ ᱠᱚᱴᱷᱮᱱ ᱥᱮᱴᱮᱨᱚᱜ ᱢᱟ ᱡᱚᱛᱚ ᱠᱷᱚᱡ ᱞᱟᱦᱟᱨᱮ᱾ ᱟᱨ ᱱᱤᱛ ᱦᱟᱹᱵᱤᱡ ᱛᱮ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱳᱭᱞᱳ ᱪᱚᱨᱚᱱ ᱨᱮᱱᱟᱜ ᱵᱷᱤᱰᱤᱭᱳ ᱱᱚᱢᱵᱚᱨ 1 ᱠᱷᱚᱡ 59 ᱫᱷᱟᱹᱵᱤᱡ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱟᱯᱞᱳᱰ ᱦᱩᱭ ᱥᱟᱹᱛ ᱠᱟᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ 59 ᱫᱷᱟᱹᱵᱤᱡ ᱪᱚᱨᱚᱱ ᱨᱮᱱᱟᱜ ᱵᱷᱤᱰᱤᱭᱳ ᱠᱚ 59 ᱫᱷᱟᱹᱵᱤᱡ ᱟᱯᱞᱳᱰ ᱦᱩᱭ ᱥᱟᱹᱛ ᱠᱟᱱᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ, ᱪᱟᱞᱟᱣ ᱠᱟᱛᱮ ᱯᱮ ᱧᱮᱞᱟ ᱢᱮᱱᱛᱮ, ᱟᱨ ᱧᱮᱞ ᱠᱟᱛᱮ ᱠᱚᱢᱮᱱᱴ ᱫᱚ ᱟᱞᱚᱵᱚᱱ ᱦᱤᱲᱤᱧ ᱛᱟᱵᱚᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱥᱯᱚᱱᱥᱚᱨ ᱠᱟᱛᱮ ᱜᱚᱲᱚ ᱠᱚ ᱮᱢ ᱠᱟᱜ ᱵᱚᱱᱟ ᱵᱚᱭᱦᱟ ᱠᱚ ᱠᱩᱵᱨᱟᱡᱽ ᱦᱟᱸᱥᱫᱟ, ᱵᱟᱨᱫᱚᱥᱤ ᱜᱟᱶᱯᱟᱞᱤᱠᱟ ᱮᱠᱨᱟᱡᱽᱜᱚᱲ ᱡᱷᱟᱯᱟ ᱠᱷᱚᱱ, ᱚᱱᱠᱟᱜᱮ ᱥᱟᱜᱟᱨ ᱦᱟᱸᱥᱫᱟ, ᱡᱷᱟᱯᱟ ᱜᱟᱶᱯᱟᱞᱤᱠᱟ 6ᱡᱷᱟᱹᱴᱤ ᱡᱷᱟᱯᱟ ᱠᱷᱚᱱ, ᱚᱱᱠᱟᱜᱮ ᱨᱟᱡᱚᱱ ᱦᱟᱸᱥᱫᱟ, ᱦᱚᱞᱫᱤᱵᱟᱨᱤ ᱜᱟᱶᱯᱟᱞᱤᱠᱟ ᱜᱳᱞᱰᱟᱯ ᱡᱷᱟᱯᱟ ᱠᱷᱚᱱ, ᱚᱱᱠᱟᱜᱮ ᱠᱨᱟᱱᱛᱤ ᱢᱩᱨᱢᱩ, ᱡᱷᱟᱯᱟ ᱜᱟᱶᱯᱟᱞᱤᱠᱟ 6ᱡᱷᱟᱹᱴᱤ ᱡᱷᱟᱯᱟ ᱠᱷᱚᱱ, ᱚᱱᱠᱟᱜᱮ ᱢᱚᱱᱳᱡᱽ ᱠᱤᱥᱠᱩ, ᱦᱚᱞᱫᱤᱵᱟᱨᱤ ᱜᱟᱶᱯᱟᱞᱤᱠᱟ ᱡᱚᱞᱛᱷᱚᱞ ᱡᱷᱟᱯᱟ ᱠᱷᱚᱱ᱾ ᱟᱹᱰᱤ ᱟᱹᱰᱤ ᱟᱭᱢᱟ ᱥᱟᱨᱦᱟᱣ ᱵᱚᱭᱦᱟ, ᱜᱚᱲᱚ ᱥᱚᱯᱚᱦᱚᱫ ᱯᱮ ᱮᱢ ᱠᱟᱜ ᱞᱟᱹᱜᱤᱫ ᱛᱮ, ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱯᱮ ᱮᱢ ᱠᱟᱜ ᱞᱟᱹᱜᱤᱫ ᱛᱮ ᱟᱹᱰᱤ ᱟᱹᱰᱤ ᱟᱭᱢᱟ ᱥᱟᱨᱦᱟᱣ᱾ ᱟᱞᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ, ᱥᱟᱶᱛᱮ ᱤᱧᱟᱹᱜ ᱯᱟᱨᱥᱚᱱᱟᱞ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ ᱜᱚᱲᱚ ᱥᱚᱯᱚᱦᱚᱫ ᱮᱢ ᱠᱟᱜ ᱞᱟᱹᱜᱤᱫ ᱛᱮ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱳᱭᱞᱳ ᱪᱚᱨᱚᱱ ᱨᱮᱱᱟᱜ ᱵᱷᱤᱰᱤᱭᱳ 59 ᱫᱷᱟᱹᱵᱤᱡ ᱵᱚᱱ ᱧᱮᱞ ᱠᱮᱫᱟ᱾ ᱟᱨ ᱱᱤᱛᱚᱜ ᱫᱚᱵᱚᱱ ᱧᱮᱞᱟ ᱵᱷᱤᱰᱤᱭᱳ ᱱᱚᱢᱵᱚᱨ 60, ᱟᱨ ᱡᱟᱦᱟᱸᱭ ᱛᱮ ᱥᱮᱨᱮᱧ ᱠᱟᱜ ᱡᱷᱟᱯᱟ ᱜᱟᱶᱯᱟᱞᱤᱠᱟ ᱢᱟᱫᱟᱨᱜᱟᱡᱽ ᱠᱷᱚᱱ, ᱢᱟᱫᱟᱨᱜᱟᱡᱽ ᱡᱷᱟᱯᱟ ᱠᱷᱚᱱ ᱫᱮᱣᱟᱱ ᱴᱩᱰᱩ᱾ ᱦᱮᱸ ᱢᱟ ᱛᱚᱵᱮ ᱵᱤᱱᱟᱹ ᱵᱤᱞᱚᱢ ᱛᱮᱵᱚᱱ ᱧᱮᱞᱟ ᱱᱤᱭᱟᱹ ᱥᱮᱨᱮᱧ ᱵᱷᱤᱰᱤᱭᱳ᱾ ᱥᱟᱺᱜᱤᱧ ᱫᱤᱥᱚᱢ ᱫᱩᱞᱟᱹᱲᱤᱭᱟᱹᱢ ᱪᱟᱞᱟᱜ ᱠᱟᱱ, ᱤᱧ ᱫᱚ ᱫᱩᱞᱟᱹᱲ ᱠᱚ ᱦᱤᱨᱞᱟᱹᱢ ᱵᱟᱹᱜᱤᱣᱟᱹᱧ ᱠᱟᱱ᱾ ᱥᱟᱺᱜᱤᱧ ᱫᱤᱥᱚᱢ ᱫᱩᱞᱟᱹᱲᱤᱭᱟᱹᱢ ᱪᱟᱞᱟᱜ ᱠᱟᱱ, ᱤᱧ ᱫᱚ ᱫᱩᱞᱟᱹᱲ ᱠᱚ ᱦᱤᱨᱞᱟᱹᱢ ᱵᱟᱹᱜᱤᱣᱟᱹᱧ ᱠᱟᱱ᱾ ᱡᱤᱣᱤ ᱡᱩᱨᱤ ᱡᱟᱞᱟ ᱛᱤᱧ, ᱢᱚᱱᱮ ᱥᱟᱹᱨᱤ ᱨᱟᱜᱚ ᱛᱤᱧ, ᱵᱟᱭ ᱵᱟᱭ ᱫᱩᱞᱟᱹᱲ ᱜᱟᱛᱮ ᱟᱞᱚᱢ ᱢᱮᱛᱟᱣᱟᱹᱧ᱾ ᱵᱟᱭ ᱵᱟᱭ ᱫᱩᱞᱟᱹᱲ ᱜᱟᱛᱮ ᱟᱞᱚᱢ ᱢᱮᱛᱟᱣᱟᱹᱧ᱾ ᱥᱟᱺᱜᱤᱧ ᱫᱤᱥᱚᱢ ᱫᱩᱞᱟᱹᱲᱤᱭᱟᱹᱢ ᱪᱟᱞᱟᱜ ᱠᱟᱱ, ᱤᱧ ᱫᱚ ᱫᱩᱞᱟᱹᱲ ᱚᱠᱚᱭ ᱦᱤᱨᱞᱟᱹᱢ ᱵᱟᱹᱜᱤᱣᱟᱹᱧ ᱠᱟᱱ᱾ ᱫᱤᱥᱟᱹ ᱢᱮᱭᱟᱹᱧ ᱫᱩᱞᱟᱹᱲ ᱜᱟᱛᱮ ᱧᱤᱫᱟᱹ ᱡᱟᱹᱯᱤᱫ ᱵᱮᱲᱟ ᱨᱮ, ᱵᱟᱹᱲᱤᱡ ᱛᱤᱧ ᱢᱚᱱᱮ ᱡᱩᱨᱤ ᱩᱭᱦᱟᱹᱨ ᱦᱮᱡ ᱟᱹᱧ ᱨᱮ᱾ ᱫᱤᱥᱟᱹ ᱢᱮᱭᱟᱹᱧ ᱫᱩᱞᱟᱹᱲ ᱜᱟᱛᱮ ᱧᱤᱫᱟᱹ ᱡᱟᱹᱯᱤᱫ ᱵᱮᱲᱟ ᱨᱮ, ᱵᱟᱹᱲᱤᱡ ᱛᱤᱧ ᱢᱚᱱᱮ ᱡᱩᱨᱤ ᱩᱭᱦᱟᱹᱨ ᱦᱮᱡ ᱟᱹᱧ ᱨᱮ᱾ ᱡᱤᱣᱤ ᱨᱟᱲᱮᱡ ᱛᱟᱨᱟᱹᱧ ᱢᱮ, ᱞᱟᱸᱫᱟ ᱢᱮᱥᱟᱞ ᱨᱚᱲᱟᱹᱧ ᱢᱮ, ᱵᱤᱪᱷᱚᱫ ᱟᱠᱟᱱ ᱢᱚᱱᱮ ᱡᱩᱨᱤ ᱟᱹᱨᱤᱧ ᱨᱟᱲᱮᱡᱟ᱾ ᱵᱤᱪᱷᱚᱫ ᱟᱠᱟᱱ ᱢᱚᱱᱮ ᱡᱩᱨᱤ ᱟᱹᱨᱤᱧ ᱨᱟᱲᱮᱡᱟ᱾ ᱥᱟᱺᱜᱤᱧ ᱫᱤᱥᱚᱢ ᱫᱩᱞᱟᱹᱲᱤᱭᱟᱹᱢ ᱪᱟᱞᱟᱜ ᱠᱟᱱ, ᱤᱧ ᱫᱚ ᱫᱩᱞᱟᱹᱲ ᱚᱠᱚᱭ ᱦᱤᱨᱞᱟᱹᱢ ᱵᱟᱹᱜᱤᱣᱟᱹᱧ ᱠᱟᱱ᱾ ᱡᱤᱣᱤ ᱡᱩᱨᱤ ᱡᱟᱞᱟ ᱛᱤᱧ, ᱢᱚᱱᱮ ᱥᱟᱹᱨᱤ ᱨᱟᱜᱚ ᱛᱤᱧ, ᱵᱟᱭ ᱵᱟᱭ ᱫᱩᱞᱟᱹᱲ ᱜᱟᱛᱮ ᱟᱞᱚᱢ ᱢᱮᱛᱟᱣᱟᱹᱧ᱾ ᱵᱟᱭ ᱵᱟᱭ ᱫᱩᱞᱟᱹᱲ ᱜᱟᱛᱮ ᱟᱞᱚᱢ ᱢᱮᱛᱟᱣᱟᱹᱧ᱾ ᱵᱟᱭ ᱵᱟᱭ ᱫᱩᱞᱟᱹᱲ ᱜᱟᱛᱮ ᱟᱞᱚᱢ ᱢᱮᱛᱟᱣᱟᱹᱧ᱾ ᱟᱹᱞᱤᱧᱟᱜ ᱥᱮᱨᱮᱧ ᱪᱮᱫ ᱞᱮᱠᱟ ᱯᱮ ᱟᱸᱡᱚᱢ ᱠᱮᱫᱟ? ᱠᱚᱢᱮᱱᱴ ᱡᱟᱹᱨᱩᱲ ᱯᱮ ᱮᱢᱟᱣᱟᱞᱤᱧᱟ᱾ ᱟᱨ ᱡᱩᱫᱤ ᱯᱮ ᱠᱩᱥᱤᱭᱟᱜ ᱠᱟᱱ ᱠᱷᱟᱡ, ᱟᱨ ᱥᱮ ᱟᱯᱮᱭᱟᱜ ᱡᱟᱦᱟᱱᱟᱜ ᱥᱩᱡᱷᱟᱣ ᱥᱟᱞᱟ ᱢᱮᱱᱟᱜ ᱠᱷᱟᱡ, ᱟᱹᱞᱤᱧᱟᱜ ᱯᱷᱮᱥᱵᱩᱠ ᱟᱭᱰᱤ ᱨᱮ ᱥᱮᱱ ᱠᱟᱛᱮ ᱟᱯᱮ ᱠᱚᱢᱮᱱᱴ ᱫᱟᱲᱮᱭᱟᱜᱼᱟ᱾ ᱟᱫᱚ ᱵᱚᱭᱦᱟ ᱢᱤᱥᱤ ᱠᱚ, ᱱᱤᱭᱟᱹ ᱥᱮᱨᱮᱧ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ? ᱥᱟᱱᱟᱢ ᱠᱚᱴᱷᱮᱱ ᱟᱥᱟ ᱵᱷᱚᱨᱥᱟ ᱢᱮᱱᱟᱜᱼᱟ, ᱢᱚᱡᱽ ᱱᱟᱯᱟᱭ ᱜᱮᱵᱚᱱ ᱵᱩᱡᱷᱟᱹᱣ ᱠᱮᱫᱟ ᱡᱟᱹᱱᱤᱡ᱾ ᱟᱨ ᱤᱧ ᱦᱚᱸ ᱚᱱᱛᱚᱨ ᱢᱚᱱᱮ ᱠᱷᱚᱱ ᱢᱚᱡᱽ ᱜᱤᱧ ᱵᱩᱡᱷᱟᱹᱣ ᱠᱮᱫᱟ᱾ ᱟᱨ ᱟᱯᱮ ᱠᱚᱦᱚᱸ ᱟᱯᱱᱟᱨᱟᱜ ᱵᱤᱪᱟᱹᱨ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱥᱟᱱᱟᱢ ᱠᱚᱴᱷᱮᱱ ᱱᱮᱦᱚᱨ ᱢᱮᱱᱟᱜᱼᱟ, ᱟᱞᱮᱭᱟᱜ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱨᱚᱛᱮᱠ ᱵᱷᱟᱜᱽ ᱵᱷᱟᱜᱽ ᱥᱟᱱᱟᱢ ᱠᱚ ᱧᱮᱞ ᱛᱟᱵᱚᱱ ᱯᱮ᱾ ᱱᱮᱦᱚᱨ ᱢᱮᱱᱟᱜᱼᱟ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱷᱟᱜᱽ ᱵᱚᱱ ᱤᱫᱤ ᱟᱠᱟᱫ ᱥᱟᱱᱟᱢ ᱠᱚᱴᱷᱮᱱ, ᱥᱟᱱᱟᱢ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱱᱮᱦᱚᱨ ᱢᱮᱱᱟᱜᱼᱟ, ᱦᱤᱡᱩᱜᱼᱟ ᱫᱤᱱ ᱨᱮᱦᱚᱸ ᱢᱚᱡᱽ ᱢᱚᱡᱽ ᱥᱮᱨᱮᱧ ᱠᱟᱛᱮ ᱵᱚᱱ ᱞᱟᱦᱟᱜᱼᱟ᱾ ᱟᱨ ᱱᱤᱭᱟᱹ ᱥᱮᱨᱮᱧ ᱢᱟᱨᱯᱷᱚᱛ ᱦᱚᱸ ᱟᱹᱰᱤ ᱟᱵᱚᱣᱟᱜ ᱠᱩᱠᱢᱩ ᱵᱚᱱ ᱯᱩᱨᱟᱹᱣᱟ, ᱟᱥᱟ ᱵᱷᱚᱨᱥᱟ ᱢᱮᱱᱟᱜᱼᱟ᱾ ᱟᱨ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱵᱥᱠᱨᱟᱭᱤᱵ ᱨᱮᱱᱟᱜ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱟᱯᱮ ᱦᱚᱸ ᱡᱩᱫᱤ ᱜᱚᱲᱚ ᱥᱚᱯᱚᱦᱚᱫ ᱵᱤᱪᱟᱹᱨ ᱢᱮᱱᱟᱜ, ᱢᱚᱱᱮ ᱢᱮᱱᱟᱜ ᱠᱷᱟᱡ, ᱟᱞᱮ ᱦᱳᱣᱟᱴᱥᱮᱯ ᱱᱚᱢᱵᱚᱨ ᱨᱮ ᱯᱷᱳᱱ ᱠᱟᱛᱮ ᱯᱮ ᱟᱞᱮ ᱜᱚᱲᱚ ᱯᱮ ᱮᱢ ᱫᱟᱲᱮᱭᱟᱜᱼᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱦᱮᱸ, ᱢᱟ ᱛᱚᱵᱮ ᱵᱤᱫᱟᱹᱭ ᱠᱷᱚᱡᱚᱜ ᱠᱟᱱᱟ᱾ ᱡᱚᱦᱟᱨ ᱜᱮ᱾